ᱪᱮᱫ ᱮᱢ ᱠᱚᱭᱚᱜ ᱮᱫᱟ? ᱵᱟᱢ ᱧᱮᱞ ᱠᱟᱫᱤᱧᱟ? ᱧᱮᱞᱮᱫ ᱢᱮ ᱛᱤᱱ ᱞᱮᱠᱟᱢ ᱱᱤᱨᱞᱚᱡᱽᱡᱚᱜ ᱠᱟᱱᱟ᱾ ᱟᱨ ᱠᱚᱭᱮᱠ ᱫᱤᱱ ᱪᱮᱫ ᱵᱟᱞᱮ ᱨᱳᱥᱴ ᱞᱮᱫ ᱢᱮᱭᱟ, ᱟᱞᱮᱭᱟᱜ ᱵᱚᱦᱚᱜ ᱪᱚᱴ ᱦᱮᱡ ᱠᱟᱛᱮ ᱮᱱᱮᱡ ᱮᱢ ᱫᱷᱩᱨᱟᱹᱣ ᱠᱟᱱᱟ᱾ ᱵᱟᱯᱨᱮ ᱵᱟᱯᱨᱮ, ᱱᱤᱱᱟᱹᱜ ᱜᱟᱱ ᱦᱚᱸ ᱞᱟᱡᱟᱣ ᱥᱚᱨᱚᱢ ᱵᱟᱹᱱᱩᱜ ᱛᱟᱢᱟ ᱵᱟᱝ? ᱢᱚᱡᱽ ᱜᱮᱢ ᱢᱮᱱ ᱫᱟᱞᱮ ᱡᱟᱹᱱᱤᱡ ᱥᱩᱫᱷᱨᱟᱹᱣ ᱮᱱᱟ, ᱱᱤᱛᱚᱜ ᱢᱚᱡᱽ ᱜᱮ ᱮᱱᱮᱡ ᱵᱷᱤᱰᱤᱭᱳᱭ ᱡᱩᱛ ᱮᱫᱟ᱾ ᱚ ᱵᱟᱵᱟ, ᱱᱤᱛᱚᱜ ᱟᱨᱚ ᱵᱟᱨᱚ ᱪᱷᱩᱛᱨᱤ, ᱵᱟᱨᱚ ᱪᱷᱩᱛᱨᱤ ᱵᱷᱤᱰᱤᱭᱳᱭ ᱡᱩᱛ ᱮᱫᱟ᱾ ᱢᱟᱱᱮ ᱪᱤᱞᱤᱧ ᱢᱮᱛᱟᱭ ᱠᱟᱱᱟ, ᱱᱤᱱᱟᱹᱜ ᱦᱚᱸ ᱞᱟᱡᱟᱣ ᱥᱚᱨᱚᱢ ᱵᱟᱹᱱᱩᱜ ᱛᱟᱭᱟ᱾ ᱟᱹᱭᱩ ᱡᱚᱱᱢᱚᱢ ᱟᱹᱜᱩ ᱠᱮᱭᱟ, ᱵᱩᱡᱽ ᱠᱮᱫᱟᱢ? ᱱᱤᱨᱞᱚᱡᱽᱡᱚ ᱮᱲᱟᱝ ᱮᱱᱮᱡ ᱮᱢ, ᱟᱹᱭᱩ ᱞᱮᱠᱟ ᱥᱟᱡᱽ ᱵᱟᱡᱽ ᱠᱟᱛᱮ ᱟᱹᱭᱩ ᱞᱮᱠᱟᱢ ᱦᱟᱨᱠᱟᱛ, ᱞᱟᱡᱟᱣ ᱥᱚᱨᱚᱢ ᱵᱟᱹᱱᱩᱜ ᱛᱟᱢ? ᱵᱚᱞᱛᱮ ᱯᱟᱨᱵᱚ ᱱᱟ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱥᱟᱱᱟᱢ ᱡᱚᱛᱚ ᱦᱚᱲ ᱱᱟᱯᱟᱭ ᱜᱮ ᱢᱮᱱᱟᱜ ᱟᱠᱟᱫ ᱯᱮᱭᱟ᱾ ᱤᱧ ᱦᱚᱸᱯᱮ ᱧᱮᱞᱤᱧ ᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱵᱮᱥᱤ ᱵᱟᱝ ᱪᱷᱟᱹᱛᱤ ᱵᱟᱝ, ᱛᱮᱦᱮᱧᱟᱜ ᱵᱷᱤᱰᱤᱭᱳ ᱫᱚᱧ ᱥᱩᱨᱩ ᱞᱟᱹᱜᱤᱫ᱾ ᱛᱮᱦᱮᱧᱟᱜ ᱵᱷᱤᱰᱤᱭᱳ ᱫᱚ ᱠᱷᱩᱵ ᱤᱱᱴᱟᱨᱮᱥᱴᱤᱝ ᱜᱮ ᱦᱩᱭᱩᱜᱼᱟ᱾ ᱛᱮᱦᱮᱧ ᱫᱚ ᱩᱱᱤ ᱢᱟᱹᱭᱡᱩᱧ ᱨᱳᱥᱴ ᱛᱟᱵᱚᱱᱟ, ᱢᱟᱱᱮ ᱦᱮᱨᱮᱞ ᱡᱚᱱᱢᱚ ᱦᱩᱭ ᱦᱟᱹᱱᱩ ᱟᱹᱭᱩ ᱞᱮᱠᱟᱭ ᱦᱟᱨᱠᱟᱛ ᱮᱫᱟ᱾ ᱛᱚ ᱪᱚᱞᱚ, ᱟᱨ ᱵᱮᱥᱤ ᱡᱷᱟᱲ ᱯᱷᱩᱸᱠ ᱠᱟᱛᱮ ᱱᱩᱭ ᱰᱷᱮᱝᱱᱤ ᱜᱮ ᱛᱮᱦᱮᱧ ᱫᱚᱵᱚ ᱨᱳᱥᱴ ᱮᱭᱟ᱾ ᱢᱟ ᱧᱮᱞᱮ ᱯᱮ, ᱢᱟ, ᱢᱟ᱾ ᱟᱫᱚ ᱪᱟᱜ ᱵᱟᱢ ᱨᱟᱸᱜᱟᱜᱼᱟ? ᱢᱟᱱᱮ ᱪᱮᱫ ᱞᱮᱠᱟᱱ ᱪᱷᱟᱹᱜᱩᱞᱤᱭᱟᱹ ᱦᱚᱲ, ᱴᱮᱸᱜᱲᱟᱝ ᱜᱮ ᱱᱮ᱾ ᱤᱭᱟᱹ ᱵᱟᱢ ᱧᱟᱢ ᱮᱫᱟ? ᱯᱮᱱ ᱦᱚᱨᱚᱜ ᱠᱟᱛᱮ ᱛᱮᱜᱮ ᱚᱱᱟ ᱫᱚ ᱠᱷᱚᱲᱩᱜᱼᱟ? ᱱᱤᱝᱴᱟ ᱮᱸᱜᱲᱟᱝ ᱜᱮ ᱱᱮ, ᱯᱮᱱ ᱦᱚᱴᱟᱛ ᱛᱚ ᱵᱟᱢ ᱴᱷᱮᱞᱟᱣ ᱠᱷᱚᱲ ᱡᱚᱱᱟᱜ, ᱵᱟᱢ ᱴᱷᱮᱞᱟᱣ ᱠᱷᱚᱲ ᱫᱟᱲᱮᱭᱟᱜ ᱠᱟᱱ ᱛᱟᱦᱮᱸᱫ, ᱤᱧ ᱴᱷᱮᱱ ᱜᱮ ᱴᱷᱮᱞᱟᱣ ᱠᱷᱚᱲᱮᱢ ᱠᱟᱱᱟ᱾ ᱠᱷᱩᱵ ᱜᱟᱨᱢᱤ ᱪᱟᱲᱦᱟᱣ ᱟᱠᱟᱫ ᱢᱮᱭᱟ ᱵᱟᱝ? ᱡᱚᱱᱰᱨᱟᱢ ᱴᱷᱮᱞᱟᱣ ᱠᱷᱚᱲ ᱡᱚᱱᱟᱜ ᱠᱟᱱᱟ᱾ ᱱᱤᱨᱞᱚᱡᱽᱡᱚ ᱜᱮ ᱱᱮ᱾ ᱚᱱᱟ ᱫᱚ ᱩᱠᱩ ᱡᱟᱦᱟᱸᱢ ᱠᱚᱨᱟᱣ ᱫᱟ, ᱚᱱᱟ ᱫᱚ ᱩᱠᱩ ᱩᱠᱩ ᱠᱚᱨᱟᱣᱟ᱾ ᱟᱢ ᱫᱚ ᱤᱭᱟᱹ ᱨᱮ, ᱚᱱᱟ ᱥᱳᱥᱟᱞ ᱢᱤᱰᱤᱭᱟ ᱨᱮ ᱦᱮᱡ ᱠᱟᱛᱮᱢ ᱠᱚᱨᱟᱣ ᱫᱟ᱾ ᱢᱟᱱᱮ, ᱛᱤᱱᱟᱹᱜ ᱟᱢᱟᱜ ᱫᱚ ᱪᱮᱫ ᱞᱮᱠᱟᱱ ᱱᱤᱨᱞᱚᱡᱽᱡᱚ ᱦᱚᱲ, ᱪᱤᱱᱛᱟᱹ ᱫᱷᱟᱨᱟ ᱛᱤᱱᱟᱹᱜ ᱞᱟᱛᱟᱨ ᱨᱮ ᱟᱹᱜᱩ ᱟᱠᱟᱱ ᱛᱟᱢᱟ᱾ ᱤᱱᱥᱴᱟᱜᱨᱟᱢ ᱫᱚ ᱦᱚᱲ ᱡᱟᱛᱮ ᱟᱠᱚᱣᱟᱜ ᱴᱮᱞᱮᱱᱴ ᱠᱚ ᱩᱫᱩᱜ, ᱚᱱᱟ ᱞᱟᱹᱜᱤᱫ ᱤᱱᱥᱴᱟᱜᱨᱟᱢ ᱠᱚ ᱡᱩᱛ ᱟᱠᱟᱫᱟ᱾ ᱟᱢ ᱚᱱᱟ ᱴᱷᱟᱹᱨᱠᱤ ᱜᱤᱨᱤ ᱤᱭᱟᱹ ᱞᱟᱹᱜᱤᱫ, ᱩᱫᱩᱜ ᱞᱟᱹᱜᱤᱫ ᱫᱚ ᱵᱟᱝ, ᱤᱱᱥᱴᱟᱜᱨᱟᱢ ᱫᱚ ᱵᱟᱝ ᱠᱚ ᱡᱩᱛ ᱟᱠᱟᱫᱟ, ᱵᱩᱡᱽ ᱠᱮᱫᱟᱢ? ᱱᱤᱨᱞᱚᱡᱽᱡᱚ ᱮᱸᱜᱲᱟᱝ ᱜᱮ ᱱᱮ᱾ ᱚᱱᱠᱟ ᱴᱷᱟᱹᱨᱠᱤ ᱜᱤᱨᱤᱢ ᱠᱚᱨᱟᱣ ᱫᱟ, ᱢᱤᱫᱴᱤᱡ ᱮᱴᱟᱜ ᱯᱞᱟᱴᱯᱷᱚᱨᱢ ᱢᱮᱱᱟᱜᱼᱟ, ᱠᱨᱳᱢ ᱨᱮ ᱪᱟᱞᱟᱣ ᱠᱟᱛᱮ ᱚᱱᱟ ᱠᱚ ᱠᱚᱨᱟᱣ ᱢᱮ᱾ ᱯᱮᱱ ᱚᱴᱟᱜ ᱛᱮ ᱡᱚᱱᱰᱨᱟ ᱴᱷᱮᱞᱟᱣ ᱠᱷᱚᱲ ᱡᱚᱱᱚᱜ ᱢᱮ, ᱵᱮᱸᱜᱟᱲ ᱴᱷᱮᱞᱟᱣ ᱠᱷᱚᱲ ᱡᱚᱱᱚᱜ ᱢᱮ, ᱚᱠᱚᱭ ᱪᱮᱫ ᱵᱟᱭ ᱢᱮᱛᱟᱢᱟ᱾ ᱤᱱᱥᱴᱟᱜᱨᱟᱢ ᱨᱮ ᱦᱮᱡ ᱠᱟᱛᱮ ᱚᱱᱠᱟᱱᱟᱜ ᱰᱷᱮᱝᱱᱟ ᱰᱷᱮᱝᱱᱟ ᱵᱷᱤᱰᱤᱭᱳ ᱧᱮᱞ ᱠᱟᱛᱮ ᱡᱚᱛᱚ ᱦᱚᱲ ᱜᱮᱠᱚ ᱨᱳᱥᱴ ᱢᱮᱭᱟ᱾ ᱟᱨ ᱠᱚ ᱨᱳᱥᱴ ᱢᱮ ᱛᱚᱠᱷᱚᱱ ᱫᱚ ᱱᱤᱱᱰᱷᱤ ᱦᱟᱹᱥᱩ ᱢᱮᱭᱟ᱾ ᱜᱟᱹᱭ ᱮᱸᱜᱲᱟᱝ ᱜᱮ ᱱᱮ᱾ ᱟᱫᱚ ᱪᱤᱞᱤ ᱢᱟᱹᱭᱡᱩ ᱱᱟ, ᱢᱟᱱᱮ ᱪᱮᱫ ᱤᱧ ᱢᱮᱱᱟ ᱵᱷᱟᱭ, ᱠᱚᱛᱷᱟ ᱵᱟᱹᱧ ᱵᱩᱡᱽ ᱧᱟᱢ ᱮᱫᱟ, ᱪᱮᱫ ᱤᱧ ᱢᱮᱛᱟᱢᱟ᱾ ᱵᱚᱞᱮᱱ ᱠᱤ? ᱪᱮᱫ ᱮᱢ ᱠᱚᱭᱚᱜ ᱮᱫᱟ? ᱰᱮᱨᱮᱧᱟᱢ? ᱦᱤᱡᱩᱜ ᱠᱚᱢ, ᱰᱮᱨᱮ ᱦᱚᱪᱚᱧᱟᱹᱧ᱾ ᱩᱱᱟᱹᱜ ᱠᱷᱟᱨᱟᱯ ᱫᱤᱱ ᱫᱚ ᱵᱟᱝ ᱦᱮᱡ ᱟᱠᱟᱱ ᱛᱤᱧᱟᱹ ᱡᱮ ᱟᱢᱟᱜ ᱰᱮᱠᱤᱧ ᱫᱮᱨᱟ ᱪᱩᱪᱩᱡ ᱵᱟᱹᱜᱤᱭᱟᱛᱮ᱾ ᱱᱤᱨᱞᱚᱡᱽᱡᱚ ᱮᱸᱜᱲᱟᱝ ᱜᱮ ᱱᱮ, ᱫᱩᱱᱤᱭᱟᱹ ᱨᱮ ᱩᱱᱟᱹᱜ ᱠᱩᱲᱤ ᱛᱟᱦᱮᱱ ᱛᱩᱞᱩᱡ ᱟᱢᱟᱜ ᱞᱮᱠᱟᱛᱮ ᱪᱮᱫ ᱫᱮᱨ ᱞᱟᱹᱜᱤᱫ ᱤᱧ ᱪᱟᱞᱟᱜᱼᱟ? ᱱᱟᱹᱲᱠᱤ ᱜᱮ ᱱᱮ, ᱞᱟᱡᱟᱣ ᱥᱚᱨᱚᱢ ᱦᱮᱱᱟᱜ ᱛᱟᱢᱟ ᱱᱤᱱᱟᱹᱜ ᱜᱟᱱ? ᱱᱚᱝᱠᱟᱱᱟᱜ ᱵᱷᱤᱰᱤᱭᱳ, ᱠᱷᱟᱨᱟᱯ ᱠᱷᱟᱨᱟᱯ ᱵᱷᱤᱰᱤᱭᱳᱢ ᱡᱩᱛ ᱮᱫᱟ᱾ ᱢᱤᱫ ᱟᱸᱡᱽᱞᱤ ᱫᱟᱜ ᱨᱮ ᱰᱩᱵᱩᱡ ᱜᱚᱡᱚᱜ ᱢᱮ᱾ ᱛᱮ ᱟᱫᱚ ᱵᱤᱥ ᱵᱟᱢ ᱠᱤᱨᱤᱧ ᱠᱟᱛᱮ ᱵᱟᱢ ᱡᱚᱢ ᱫᱟᱲᱮᱭᱟᱜᱼᱟ? ᱩᱱᱤ ᱴᱤᱝᱲᱟᱝ ᱦᱮᱨᱮᱞ ᱦᱩᱭᱩᱜᱼᱟ, ᱚᱱᱠᱟ ᱤᱢᱟᱹᱭ ᱞᱮᱠᱟ ᱵᱷᱤᱰᱤᱭᱳᱢ ᱡᱩᱛ ᱫᱟ᱾ ᱵᱟᱢ ᱛᱟᱦᱮᱸ ᱫᱟᱲᱮᱭᱟᱜ ᱠᱟᱱ ᱠᱷᱟᱡ ᱫᱚ ᱫᱚᱠᱟᱱ ᱠᱷᱚᱡ ᱵᱤᱥ ᱠᱤᱨᱤᱧ ᱢᱮ, ᱚᱱᱟ ᱡᱚᱢ ᱠᱟᱛᱮ ᱜᱚᱡᱚᱜ ᱢᱮ᱾ ᱮᱱᱦᱚᱸ ᱱᱚᱝᱠᱟᱱᱟᱜ ᱴᱷᱮᱝᱱᱟ ᱵᱟᱫᱮ ᱤᱱᱥᱴᱟᱜᱨᱟᱢ ᱨᱮᱫᱚ ᱟᱞᱚᱢ ᱪᱷᱚᱲᱟ, ᱵᱩᱡᱽ ᱠᱮᱫᱟᱢ? ᱛᱤᱱᱟᱹᱜ ᱢᱚᱡᱽ ᱚᱱᱟ ᱟᱢ ᱦᱚᱛᱮᱡ ᱛᱮ ᱛᱤᱱᱟᱹᱜ ᱦᱚᱲ ᱢᱚᱡᱽ ᱢᱚᱡᱽ ᱡᱟᱹᱱᱤᱡ ᱡᱟᱦᱟᱸᱭ ᱴᱮᱞᱮᱱᱴᱮᱰ ᱦᱚᱲ ᱦᱮᱱᱟᱜ ᱟᱠᱟᱫ ᱠᱚ, ᱩᱱᱠᱩ ᱡᱟᱹᱱᱤᱡ ᱪᱮᱛᱟᱱ ᱥᱮᱫ ᱵᱟᱝᱠᱚ ᱨᱟᱠᱟᱵ ᱫᱟᱲᱮᱭᱟᱜ ᱠᱟᱱᱟ, ᱢᱟ ᱱᱚᱣᱟ ᱰᱷᱮᱝᱱᱟ ᱤᱭᱟᱹ ᱦᱚᱛᱮᱡ ᱛᱮ᱾ ᱱᱟᱴᱟᱜ ᱮᱸᱜᱽᱲᱟᱝ ᱜᱮ ᱢᱟᱹᱱᱢᱤ ᱡᱚᱱᱢᱚ ᱠᱟᱱᱟ᱾ ᱪᱷᱤ, ᱪᱷᱤ, ᱪᱷᱤ᱾ ছি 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 ছি। কি মুসলে হেরাল, আমাকে ডর করবি? তবে চলে আসো আমাদের। ᱟᱢ ᱫᱚ ᱩᱱᱠᱩ ᱢᱩᱥᱞᱟᱹ ᱦᱮᱨᱮᱞ ᱴᱷᱮᱱ ᱜᱮ ᱪᱟᱞᱟᱜ ᱢᱮ᱾ ᱢᱩᱥᱞᱟᱹ ᱦᱮᱨᱮᱞ ᱫᱚ ᱢᱚᱴᱟ ᱢᱚᱴᱟ ᱛᱟᱦᱮᱱᱟ, ᱩᱱᱠᱩ ᱜᱮ ᱴᱷᱮᱞᱟᱣ ᱠᱚ ᱢᱮ ᱰᱮᱠᱮ ᱨᱮ᱾ ᱱᱟᱴᱟᱜ ᱮᱸᱜᱽᱲᱟᱝ ᱰᱮᱠᱮ ᱨᱮᱠᱚ ᱴᱷᱮᱞᱟᱣ, ᱢᱚᱪᱟ ᱨᱮᱦᱚᱸ ᱴᱷᱮᱞᱟᱣ, ᱵᱟᱠᱚ ᱜᱟᱹᱨᱢᱤ ᱪᱷᱟᱲᱟᱣ ᱠᱟᱜ ᱢᱮᱭᱟ ᱵᱟᱝ? ᱞᱚ ᱦᱮᱛᱟᱣ ᱨᱮᱭᱟᱜ᱾ ᱩᱱᱤ ᱞᱚᱡᱚᱜ ᱮᱸᱜᱽᱲᱟᱝ ᱚᱱᱟ ᱞᱟᱹᱜᱤᱫ ᱯᱷᱟᱞᱛᱩ ᱯᱷᱟᱞᱛᱩ ᱤᱱᱥᱴᱟᱜᱨᱟᱢ ᱨᱮ ᱦᱮᱡ ᱠᱟᱛᱮ ᱵᱷᱤᱰᱤᱭᱳ ᱠᱚ ᱡᱩᱛ ᱫᱟ᱾ ᱟᱨ ᱦᱮᱨᱮᱞ ᱡᱚᱱᱚᱢ ᱠᱚᱨᱮ ᱛᱷᱚᱲᱟ ᱜᱟᱱ ᱫᱚ ᱞᱟᱡᱟᱜ ᱢᱮ᱾ ᱰᱟᱱᱥ ᱵᱷᱤᱰᱤᱭᱳᱢ ᱡᱩᱛ ᱫᱟ ᱴᱷᱤᱠ ᱜᱮᱭᱟ, ᱛᱟᱵᱚᱞᱮ ᱚᱱᱟ ᱰᱟᱱᱥ ᱵᱷᱤᱰᱤᱭᱳ ᱵᱟᱹᱜᱤ ᱛᱮ ᱱᱚᱜᱼᱚᱭ 14 ᱜᱚᱴᱮᱡ ᱟᱭᱰᱤᱢ ᱡᱩᱛ ᱠᱟᱫᱟ, 14 ᱜᱚᱴᱮᱡ ᱨᱮ 14 ᱜᱚᱴᱮᱡ ᱵᱷᱤᱰᱤᱭᱳᱢ ᱡᱩᱛ ᱫᱟ᱾ ᱦᱟᱱᱟ ᱨᱮᱫᱚᱢ ᱮᱱᱮᱡ ᱠᱟᱱᱟ, ᱱᱚᱣᱟᱴᱟᱜ ᱵᱷᱤᱰᱤᱭᱳ ᱨᱮ ᱛᱟᱦᱞᱮ ᱱᱟᱝᱴᱟ ᱱᱟᱝᱴᱟ ᱵᱷᱤᱰᱤᱭᱳᱢ ᱡᱩᱛ ᱫᱟ᱾ ᱢᱟᱱᱮ ᱟᱢ ᱫᱚ ᱪᱮᱫ ᱮᱢ ᱢᱮᱱᱫᱟ? ᱮᱱᱛᱮ ᱵᱟᱝᱠᱚ ᱯᱟᱸᱡᱟ ᱧᱟᱢᱟ ᱥᱮ ᱪᱮᱫ? ᱱᱟᱝᱴᱟᱜ ᱮᱸᱜᱽᱲᱟᱝ ᱮᱱᱮᱡ ᱮᱢ᱾ ᱟᱢᱟᱜ ᱡᱟ ᱠᱟᱭᱛᱩᱠ ᱛᱟᱢ, ᱚᱸᱰᱮ ᱫᱚ ᱡᱚᱛᱚ ᱴᱟᱜ ᱜᱮ ᱟᱢᱟᱜ ᱚᱱᱟ ᱠᱟᱱᱰᱚ ᱫᱚᱞᱮ ᱤᱭᱟᱹ ᱯᱟᱸᱡᱟ ᱧᱟᱢ ᱛᱟᱢ᱾ ᱞᱟᱡᱟᱣ ᱥᱚᱨᱚᱢ ᱫᱚ ᱵᱟᱝ ᱫᱚᱢ ᱡᱚᱢ ᱪᱟᱵᱟᱣ ᱟᱠᱟᱫ, ᱵᱟᱝ ᱫᱚᱢ ᱪᱤᱠᱟᱹᱣ ᱟᱠᱟᱫ᱾ ᱦᱮᱨᱮᱞ ᱡᱚᱱᱢᱚ ᱦᱮᱡ ᱟᱹᱭᱢᱟᱹᱭ ᱞᱮᱠᱟᱢ ᱱᱟᱪᱟᱣ ᱵᱟᱲᱟᱭ ᱠᱟᱱᱟ᱾ ᱵᱨᱟ ᱠᱚᱨᱮ ᱠᱩᱲᱤ ᱜᱤᱫᱽᱨᱟᱹ ᱵᱨᱟ ᱦᱚᱨᱚᱜ ᱠᱟᱛᱮ ᱦᱟᱱᱮ ᱜᱟᱢᱪᱷᱟ ᱠᱚᱢ ᱤᱭᱟᱹ ᱡᱚᱱᱟᱜ ᱠᱟᱱᱟ, ᱫᱩᱫᱩ ᱠᱚᱢ ᱦᱤᱞᱟᱹᱣ ᱮᱫᱟ᱾ ᱚᱱᱟ ᱩᱱᱟᱹᱜ ᱡᱩᱫᱤ ᱥᱟᱱᱟᱣ ᱟᱠᱟᱫ ᱢᱮᱠᱷᱟᱱ ᱫᱚ ᱚᱨᱤᱡᱤᱱᱟᱞ ᱤᱭᱟᱹ ᱛᱟᱢ, ᱱᱚᱰᱮ ᱞᱟᱹᱴᱩᱭ ᱛᱟᱢ᱾ ᱵᱚᱥᱲᱟ ᱜᱮ᱾ কি মানুষ রে বাবা, ছি। ᱛᱤᱱᱟᱹᱜ ᱮᱢ ᱨᱳᱥᱴᱮᱭᱟ, ᱩᱱᱟᱹᱜ ᱜᱮ ᱩᱱᱤ ᱫᱚ ᱩᱢᱛᱟᱹᱜ ᱠᱟᱱᱟ᱾ ᱵᱟᱯᱨᱮ, ᱞᱟᱦᱟ ᱛᱮᱫᱚ ᱢᱚᱡᱽ ᱢᱚᱡᱽ ᱵᱷᱤᱰᱤᱭᱳ ᱡᱩᱛᱮᱫ ᱛᱟᱦᱮᱱᱟ, ᱚᱱᱟ ᱫᱤᱱ ᱠᱚ ᱚᱫᱷᱮᱠ ᱵᱟᱹᱧ ᱨᱳᱥᱴᱮ ᱠᱟᱱ ᱛᱟᱦᱮᱱᱟ᱾ ᱱᱤᱛᱚᱜ ᱫᱚ ᱟᱨᱦᱚᱸ ᱚᱱᱮ ᱰᱷᱮᱝᱱᱟ ᱰᱷᱮᱝᱱᱟ ᱵᱷᱤᱰᱤᱭᱳ ᱟᱨᱚᱢ ᱡᱩᱛ ᱛᱮ, ᱢᱟᱱᱮ ᱪᱮᱫ ᱮᱢ ᱢᱮᱛᱟᱭᱟ ᱜᱚ, ᱡᱟᱦᱟᱸ ᱛᱤᱱᱟᱹᱜ ᱞᱮ ᱨᱳᱥᱴᱮ ᱠᱟᱱᱟ, ᱵᱟᱝ ᱨᱳᱥᱴᱮ ᱨᱮ ᱵᱚᱦᱚᱜ ᱪᱮᱛᱟᱱ ᱨᱮ ᱤᱭᱟᱹ ᱦᱮᱡ ᱠᱟᱛᱮ ᱟᱨᱚ ᱮᱱᱮᱡ ᱠᱟᱱᱟ᱾ ᱱᱚᱝᱠᱟ ᱫᱚ ᱪᱮᱫ ᱮᱢ ᱨᱳᱥᱴᱮᱭᱟ, ᱚᱠᱚᱭ ᱵᱷᱟᱹᱞᱤᱭᱮᱫᱟ, ᱠᱟᱹᱢᱤᱭᱮᱫᱟ᱾ ᱱᱤᱛᱚᱜ ᱟᱨᱚ ᱱᱟᱝᱴᱟ ᱱᱟᱝᱴᱟ ᱵᱷᱤᱰᱤᱭᱳ ᱡᱩᱛ, ᱢᱟᱱᱮ ᱪᱮᱫ ᱮᱢ ᱢᱮᱛᱟᱭᱟ ᱱᱤᱛᱚᱜ ᱫᱚ? মানে কি বলবো, যাই হোক। ᱚᱠᱚᱭᱴᱟᱜ ᱨᱚᱥ ᱠᱮᱯᱟ ᱦᱚᱲ ᱠᱚ ᱫᱮᱲᱮ ᱠᱟᱱᱟ ᱩᱱᱤ ᱫᱚ, ᱨᱚᱥ ᱠᱮᱯᱟ ᱟᱭᱳ ᱦᱚᱲ ᱵᱟᱹᱜᱤ ᱛᱮ ᱩᱱᱤ ᱦᱮᱨᱮᱞ ᱯᱮ ᱫᱮᱲᱚᱜ ᱠᱟᱱᱟ, ᱦᱮᱨᱮᱞ ᱯᱮ ᱫᱮᱲᱚᱜ ᱠᱟᱱᱟ᱾ ᱪᱷᱤ, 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 ᱪᱮᱫ ᱡᱟᱢᱟᱱᱟ ᱦᱮᱡ ᱮᱱᱟ, ᱚᱠᱚᱭ ᱴᱷᱮᱞᱟᱣᱟᱭ ᱠᱟᱱᱟ ᱩᱱᱤ? ᱢᱟᱱᱮ ᱩᱱᱤᱭᱟᱜ ᱪᱮᱦᱨᱟ ᱩᱫᱩᱜ ᱛᱟᱭ ᱥᱮ ᱧᱮᱞ ᱞᱟᱭ ᱜᱮ ᱪᱮᱫ ᱞᱮᱠᱟᱱ ᱵᱟᱹᱪᱠᱟᱹᱨ ᱦᱮᱨᱮᱞ ᱠᱟᱱᱟ ᱩᱱᱤ ᱦᱚᱸ᱾ ᱫᱩᱱᱤᱭᱟᱹ ᱨᱮ ᱠᱩᱲᱤ ᱵᱟᱢ ᱧᱟᱢᱮᱫ ᱠᱚᱣᱟ, ᱩᱱᱤ ᱨᱟᱹᱱᱰᱤᱢ ᱫᱮᱲᱮ ᱠᱟᱱᱟ᱾ ᱪᱷᱤ᱾ ᱜᱟᱭᱤᱥ, ᱤᱧ ᱫᱚ ᱞᱚᱡ ᱪᱚᱯᱚᱫ ᱥᱟᱱᱟᱧᱟ, ᱢᱚᱴᱟ ᱢᱚᱴᱟ ᱞᱚᱡ, ᱟᱹᱰᱤ ᱞᱚᱡ ᱪᱚᱯᱚᱫ ᱥᱟᱱᱟᱧᱟ᱾ ᱟᱨ ᱜᱚᱡ ᱥᱚᱨᱱᱚ ᱪᱚᱯᱚᱡ ᱥᱟᱱᱟᱭᱮᱫ ᱢᱮ ᱠᱷᱟᱱ ᱮᱴᱟᱜ ᱯᱞᱟᱴᱯᱷᱚᱨᱢ ᱪᱟᱞᱟᱜ ᱢᱮ ᱱᱟ, ᱱᱟᱹᱝᱴᱤ ᱠᱨᱳᱢ ᱨᱮ ᱪᱟᱞᱟᱜ ᱢᱮ, ᱚᱸᱰᱮ ᱫᱚ ᱟᱨᱚ ᱵᱷᱟᱹᱞᱤ ᱵᱷᱟᱹᱞᱤ ᱢᱚᱴᱟ ᱢᱚᱴᱟ ᱞᱚᱡ ᱮᱢ ᱧᱟᱢ ᱠᱚᱣᱟ᱾ ᱵᱤᱫᱮᱥᱤ ᱨᱮᱱ ᱢᱟᱞ ᱨᱮᱱ ᱦᱚᱸ ᱢᱚᱴᱟ ᱢᱚᱴᱟ ᱞᱚᱡ ᱮᱢ ᱧᱟᱢ ᱠᱚᱣᱟ᱾ ᱛᱚ ᱩᱱᱠᱩ ᱚᱸᱰᱮ ᱪᱟᱞᱟᱣ ᱠᱟᱛᱮ ᱱᱚᱝᱠᱟ ᱰᱷᱮᱝᱱᱟ ᱵᱷᱤᱰᱤᱭᱳ ᱫᱚ ᱡᱩᱛ ᱢᱮ, ᱚᱸᱰᱮ ᱢᱮᱛᱟ ᱠᱚᱢ ᱡᱮ ᱤᱧ ᱫᱚ ᱞᱚᱡ ᱪᱚᱯᱚᱡ ᱥᱟᱱᱟᱧ ᱠᱷᱟᱱ ᱞᱚᱡ ᱤᱢᱟᱹᱧ ᱯᱮ, ᱩᱱᱠᱩ ᱜᱮᱠᱚ ᱠᱚᱱᱴᱮᱠᱴ ᱢᱮᱭᱟ, ᱩᱱᱠᱩ ᱜᱮᱠᱚ ᱪᱚᱯᱚᱡ ᱦᱚᱪᱚ ᱢᱮᱭᱟ᱾ ᱤᱱᱥᱴᱟᱜᱨᱟᱢ ᱨᱮ ᱦᱮᱡ ᱠᱟᱛᱮ ᱪᱮᱫ ᱱᱚᱣᱟ ᱵᱟᱹᱪᱠᱟᱹᱨ ᱜᱤᱨᱤᱢ ᱠᱚᱨᱟᱣ ᱫᱟ ᱢᱟᱥᱮ ᱢᱮᱱ ᱢᱮ? ᱱᱟᱹᱝᱴᱤ ᱦᱟᱸᱜ ᱞᱟᱡᱟ ᱥᱚᱨᱚᱢ ᱵᱟᱹᱱᱩᱜ ᱛᱟᱢᱟ? ᱚᱸᱰᱮ ᱫᱚ ᱥᱤᱨᱯ ᱥᱟᱹᱨᱤᱯ ᱦᱚᱲ ᱠᱚ ᱛᱟᱦᱮᱱᱟ, ᱟᱢ ᱞᱮᱠᱟᱱ ᱰᱷᱮᱝᱱᱟ ᱦᱚᱲ ᱫᱚ ᱦᱟᱸᱰᱮ ᱠᱨᱳᱢ ᱨᱮᱠᱚ ᱛᱟᱦᱮᱱᱟ᱾ ᱵᱟᱹᱪᱠᱟᱹᱨ ᱜᱮᱱᱤᱡ ᱮᱢ᱾ ᱪᱤᱞᱤ ᱵᱟᱯᱨᱮ ᱵᱟᱯᱨᱮ, ᱪᱤᱞᱤ ᱱᱩᱭ ᱫᱚ ᱡᱚᱦᱚᱲ, ᱱᱩᱭ ᱫᱚ ᱢᱟᱱᱮ ᱞᱟᱡᱟ ᱥᱚᱨᱚᱢ ᱡᱚᱛᱚᱭ ᱡᱚᱢ ᱪᱟᱵᱟ ᱠᱟᱫᱟ᱾ ᱵᱟᱯᱨᱮ ᱵᱟᱯᱨᱮ, ᱛᱤᱱᱟᱹᱜ ᱨᱳᱥᱴᱤ ᱩᱱᱟᱹᱜ ᱜᱮ ᱱᱩᱭ ᱫᱚ ᱢᱟᱱᱮ ᱢᱚᱪᱟ ᱠᱷᱚᱡ ᱵᱷᱟᱥᱟ ᱵᱟᱝ ᱩᱰᱩᱠᱚᱜ ᱠᱟᱱ ᱛᱟᱭᱟ, ᱮᱢᱚᱱ ᱱᱩᱭ ᱱᱤᱨᱞᱚᱡᱽᱡᱚ ᱦᱚᱲ ᱠᱟᱱᱟᱭ᱾ ᱞᱚᱡ ᱪᱚᱯᱚᱡ ᱥᱟᱱᱟᱧ ᱠᱟᱱᱟ, ᱞᱚᱡ ᱪᱚᱯᱚᱡ ᱥᱟᱱᱟᱭᱮᱫ ᱢᱮᱭᱟ, ᱪᱟᱞᱟᱜ ᱢᱮ ᱛᱚ ᱠᱨᱳᱢ ᱵᱨᱟᱣᱡᱟᱨ ᱨᱮ, ᱚᱸᱰᱮ ᱢᱤᱫᱴᱮᱡ ᱟᱭᱰᱤ ᱡᱩᱛ ᱛᱟᱢ, ᱚᱸᱰᱮ ᱜᱮ ᱟᱢᱟᱜ ᱵᱷᱤᱰᱤᱭᱳ ᱯᱳᱥᱴ ᱢᱮ, ᱛᱤᱱᱟᱹᱜ ᱦᱚᱲ ᱧᱮᱞ ᱠᱚᱢ, ᱛᱤᱱᱟᱹᱜ ᱦᱚᱲ ᱡᱟᱦᱟᱸᱭ ᱞᱚᱡ ᱪᱚᱯᱚᱡ ᱠᱚ ᱥᱟᱱᱟᱣ ᱠᱟᱜ ᱠᱚ, ᱩᱱᱠᱩ ᱟᱢ ᱴᱷᱮᱱ ᱠᱚᱱᱴᱮᱠᱴ ᱠᱟᱛᱮ ᱞᱚᱡ ᱠᱚ ᱪᱚᱯᱚᱡ ᱦᱚᱪᱚᱭ ᱢᱮᱭᱟ, ᱵᱩᱡᱽ ᱠᱮᱫᱟᱢ? ᱛᱚ ᱱᱚᱣᱟ ᱤᱱᱥᱴᱟᱜᱨᱟᱢ ᱨᱮᱫᱚ ᱱᱚᱝᱠᱟᱱᱟᱜ ᱯᱷᱟᱞᱛᱩ ᱯᱷᱟᱞᱛᱩ ᱵᱷᱤᱰᱤᱭᱳ ᱫᱚ ᱟᱞᱚᱢ ᱠᱚᱨᱟᱣᱟ᱾ ᱱᱟᱹᱝᱴᱤ ᱢᱟᱹᱱᱢᱤ ᱡᱚᱱᱢᱚ ᱠᱟᱱᱟᱢ, ᱵᱟᱯᱨᱮ ᱵᱟᱯᱨᱮ᱾ ᱵᱷᱟᱭᱨᱟᱞ ᱦᱩᱭᱩᱜᱼᱟ, ᱢᱟᱹᱭ ᱞᱮᱠᱟᱢ ᱥᱟᱡᱽ ᱵᱟᱡᱽ ᱠᱟᱛᱮ ᱵᱷᱤᱰᱤᱭᱳᱢ ᱡᱩᱛ ᱫᱟ᱾ ᱞᱟᱦᱟ ᱛᱮᱫᱚ ᱞᱟᱹᱭ ᱫᱚ ᱴᱷᱤᱠ ᱜᱮᱭᱟ, ᱮᱱᱮᱡ ᱵᱷᱤᱰᱤᱭᱳ ᱡᱩᱛ ᱫᱟ ᱴᱷᱤᱠ ᱜᱮᱭᱟ, ᱱᱮᱛᱟᱨ ᱦᱟᱱᱮ ᱟᱨᱚ ᱢᱟᱱᱮ ᱪᱮᱫ ᱮᱢ ᱢᱮᱱᱟ ᱵᱷᱟᱭ, ᱟᱨᱚ ᱚᱱᱟ ᱟᱨᱚ ᱚᱫᱷᱤᱠ ᱵᱷᱤᱰᱤᱭᱳ ᱡᱩᱛ ᱫᱟ᱾ ᱢᱟᱱᱮ ᱪᱮᱫ ᱞᱮᱠᱟᱱ ᱱᱤᱨᱞᱚᱡᱽᱡᱚ ᱦᱚᱲ ᱱᱩᱭ ᱫᱚ? ᱵᱩᱫᱽᱫᱷᱤ ᱫᱚ ᱵᱟᱝ ᱫᱚ ᱰᱷᱮᱠᱮ ᱦᱮᱱᱟᱜ ᱛᱟᱭ, ᱵᱟᱝ ᱫᱚ ᱵᱚᱦᱚᱜ ᱦᱮᱱᱟᱜ ᱛᱟᱭ᱾ ᱱᱤᱨᱞᱚᱡᱽᱡᱚ, ᱱᱚᱣᱟ ᱠᱚ ᱱᱤᱛᱚᱜ ᱠᱷᱚᱱ ᱡᱩᱫᱤ ᱟᱨᱚ ᱵᱷᱤᱰᱤᱭᱳᱢ ᱡᱩᱛ ᱵᱟᱝ, ᱱᱚᱝᱠᱟ ᱟᱨᱚ ᱞᱮ ᱨᱳᱥᱴ ᱢᱮᱭᱟ, ᱟᱨᱚ ᱠᱷᱟᱛᱟᱨᱱᱟᱠ ᱠᱷᱟᱛᱟᱨᱱᱟᱠ ᱯᱷᱩᱞ ᱯᱷᱟᱞᱛᱩ ᱯᱷᱟᱞᱛᱩ ᱠᱟᱛᱷᱟ ᱦᱤᱡᱩᱜ, ᱫᱤᱥᱟᱹ ᱫᱚᱦᱚ ᱠᱟᱜ᱾ ᱛᱮᱦᱮᱧ ᱞᱮᱠᱟ ᱫᱚᱧ ᱪᱟᱞᱟᱜ ᱠᱟᱱᱟ᱾ ᱛᱚ ᱡᱟᱦᱟᱸᱭ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱫᱟ, ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱨᱮ ᱡᱚᱛᱚ ᱯᱮ ᱫᱟᱵᱟᱣ, ᱱᱚᱝᱠᱟᱱᱟᱜ ᱵᱷᱤᱰᱤᱭᱳ ᱡᱚᱛᱚ ᱦᱚᱲ ᱠᱚ ᱞᱟᱦᱟ ᱨᱮᱯᱮ ᱧᱟᱢᱟ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ᱾ ᱴᱟᱴᱟ᱾